ᱥᱟᱦᱮᱵᱽᱜᱚᱸᱡᱽ ᱡᱮᱞᱟ ᱨᱮᱱᱟᱜ ᱛᱟᱞᱡᱷᱟᱹᱨᱱᱤ ᱯᱨᱚᱠᱷᱚᱸᱰ ᱨᱮᱱᱟᱜ ᱫᱷᱟᱢᱫᱷᱟᱢᱤᱭᱟ ᱨᱮ ᱢᱚᱬᱮ ᱜᱚᱴᱟᱝ ᱯᱨᱚᱫᱷᱟᱱ ᱯᱚᱨᱤᱥᱚᱫ ᱟᱨ ᱜᱨᱟᱢ ᱯᱨᱚᱫᱷᱟᱱᱟᱜ ᱪᱮᱭᱟᱨᱢᱮᱱᱥᱤᱯ ᱛᱮ ᱜᱨᱟᱢ ᱥᱚᱵᱷᱟ ᱦᱩᱭ ᱥᱟᱹᱛ ᱮᱱᱟ᱾ ᱢᱮᱱᱫᱚ ᱵᱨᱤᱱᱫᱟᱵᱚᱱ ᱫᱟᱢᱤᱱ ᱵᱟᱝᱞᱳ ᱨᱮᱱ ᱯᱟᱨᱜᱟᱱᱟᱛ ᱨᱟᱵᱟᱨᱴ ᱪᱩᱱᱱᱩ ᱢᱩᱨᱢᱩᱣᱟᱜ ᱞᱟᱹᱭ ᱠᱟᱱ ᱛᱟᱭᱟ ᱡᱮ ᱟᱹᱛᱩ ᱦᱚᱲ ᱟᱨ ᱜᱨᱟᱢ ᱯᱨᱚᱫᱷᱟᱱᱟᱜ ᱜᱚᱲᱚ ᱥᱚᱯᱚᱦᱚᱫ ᱛᱮ ᱠᱩᱨᱩᱢᱩᱴᱩ ᱛᱮ ᱢᱤᱫ ᱨᱮᱛᱮᱫ ᱠᱚ ᱛᱮᱭᱟᱨ ᱟᱠᱟᱫᱟ᱾ ᱟᱨ ᱡᱟᱦᱟᱸ ᱪᱮᱛᱟᱱ ᱴᱮᱦᱟᱴ ᱠᱟᱛᱮ ᱛᱟᱞᱡᱷᱟᱹᱨᱤ ᱡᱳᱱᱟᱞ ᱟᱹᱢᱟᱹᱞᱤᱭᱟᱹ ᱥᱟᱭᱢᱚᱱ ᱢᱟᱨᱟᱱᱰᱤ ᱴᱷᱮᱱ ᱡᱚᱛᱷᱟᱛ ᱵᱚᱱᱫᱮᱡ ᱦᱟᱛᱟᱣ ᱨᱮᱱᱟᱜ ᱟᱹᱨᱡᱤ ᱠᱚ ᱫᱚᱦᱚ ᱟᱠᱟᱫᱼᱟ᱾ ᱚᱱᱟ ᱚᱠᱛᱮ ᱜᱨᱟᱢ ᱥᱚᱵᱷᱟ ᱦᱩᱭᱩᱜ ᱢᱟᱲᱟᱝ ᱨᱮ ᱢᱚᱬᱮ ᱜᱚᱴᱟᱝ ᱯᱨᱚᱫᱷᱟᱱ ᱯᱚᱨᱤᱥᱚᱫ ᱠᱚᱣᱟᱜ ᱢᱮᱫ ᱨᱮ ᱢᱮᱫ ᱫᱟᱜ ᱯᱮᱲᱮ ᱯᱮᱲᱮᱜ ᱠᱟᱱ ᱛᱟᱦᱮᱸᱫ᱾ ᱚᱱᱟ ᱥᱟᱶᱛᱮ ᱨᱚᱵᱟᱨᱴ ᱪᱩᱱᱰᱩ ᱢᱩᱨᱢᱩ ᱪᱮᱫ ᱮ ᱞᱟᱹᱭ ᱠᱮᱫᱟ, ᱫᱮᱞᱟ ᱵᱚᱱ ᱧᱮᱞ ᱞᱮᱜᱮ᱾ ᱧᱮᱞ ᱢᱮ, ᱱᱤᱭᱚᱢ ᱚᱱᱩᱥᱟᱨ ᱦᱚᱞᱟ ᱟᱞᱮ ᱢᱚᱬᱮ ᱢᱟᱹᱡᱷᱤ, ᱭᱟᱱᱤ ᱯᱟᱸᱪ ᱯᱨᱚᱫᱷᱟᱱ ᱯᱚᱨᱤᱥᱚᱫ, ᱟᱹᱛᱩ ᱢᱟᱹᱡᱷᱤ ᱦᱟᱲᱟᱢᱟᱜ ᱚᱫᱷᱭᱚᱠᱥᱛᱟ ᱨᱮ ᱜᱨᱟᱢ ᱥᱚᱵᱷᱟ ᱥᱚᱢᱯᱚᱱ ᱦᱩᱭᱱᱟ᱾ ᱜᱨᱟᱢ ᱥᱚᱵᱷᱟ ᱨᱮ ᱚᱠᱟ ᱠᱟᱜᱚᱡᱽ ᱵᱮᱱᱟᱣᱮᱱ, ᱚᱱᱟ ᱞᱟᱦᱟ ᱥᱮᱫ ᱠᱟᱨᱣᱟᱭ ᱞᱟᱹᱜᱤᱫ ᱛᱟᱞᱡᱷᱟᱹᱨᱤ ᱚᱧᱪᱚᱞ ᱚᱫᱷᱤᱠᱟᱨᱤ ᱥᱤᱳ ᱥᱟᱦᱮᱵᱽ ᱞᱮ ᱮᱢᱟᱣᱟᱫᱮᱭᱟ᱾ ᱜᱨᱟᱢ ᱥᱚᱵᱷᱟ ᱦᱩᱭ ᱛᱟᱭᱚᱢ ᱢᱚᱬᱮ ᱢᱟᱹᱡᱷᱤ, ᱭᱟᱱᱤ ᱯᱟᱸᱪ ᱯᱨᱚᱫᱷᱟᱱ ᱯᱚᱨᱤᱥᱚᱫ, ᱡᱚᱛᱚ ᱦᱚᱲᱟᱜ ᱢᱮᱫᱦᱟ ᱨᱮ ᱢᱮᱫ ᱫᱟᱜ ᱡᱷᱟᱞᱠᱟᱣ ᱮᱱᱟ᱾ ᱟᱨ ᱦᱩᱭ ᱫᱟᱲᱮᱭᱟᱜᱼᱟ, ᱢᱟᱹᱡᱷᱤ ᱛᱷᱟᱱ, ᱡᱟᱦᱮᱨ ᱛᱷᱟᱱ ᱨᱮᱱ ᱵᱚᱸᱜᱟ ᱵᱩᱨᱩ ᱠᱩᱥᱤᱭᱮᱱ ᱛᱮ ᱟᱹᱰᱤ ᱟᱸᱴᱮ ᱫᱟᱜ ᱠᱮᱫᱟ᱾ ᱚᱸᱰᱮ ᱥᱮᱴᱮᱨ ᱟᱠᱟᱱ ᱛᱟᱦᱮᱸ ᱠᱟᱱ ᱥᱳᱞᱳ ᱟᱱᱟ ᱨᱟᱭᱛ ᱥᱟᱶᱛᱮ ᱱᱩᱠᱩ ᱯᱨᱮᱥ ᱨᱤᱯᱳᱨᱴᱟᱨ ᱠᱚᱦᱚᱸ ᱜᱚᱦᱟ ᱢᱮᱱᱟᱜ ᱠᱚᱣᱟ᱾ ᱥᱟᱱᱛᱟᱞ ᱯᱟᱨᱜᱟᱱᱟ ᱯᱨᱚᱢᱚᱱᱰᱚᱞ ᱨᱮᱱ ᱠᱚᱢᱤᱥᱚᱱᱟᱨ ᱟᱭᱩᱠᱛ ᱥᱟᱦᱮᱵᱽ ᱟᱨ ᱥᱟᱦᱮᱵᱽᱜᱚᱸᱡᱽ ᱡᱤᱞᱟᱹ ᱨᱮᱱ ᱰᱤᱥᱤ ᱥᱟᱦᱮᱵᱽ ᱵᱟᱱᱟ ᱦᱚᱲ ᱜᱮ ᱱᱚᱣᱟ ᱥᱟᱫᱷᱟᱨᱚᱱ ᱥᱩᱪᱚᱱᱟ ᱮᱢᱟ ᱠᱤᱱ ᱠᱟᱹᱱᱟᱹᱧ᱾ ᱟᱥᱚᱜ ᱠᱟᱹᱱᱟᱹᱧ ᱡᱮ ᱞᱟᱦᱟ ᱥᱮᱫ ᱠᱟᱹᱢᱤ ᱞᱟᱹᱜᱤᱫ ᱠᱤᱱ ᱠᱟᱹᱢᱤᱭᱟ᱾